ᱛᱚ ᱱᱚᱜᱼᱚ ᱱᱚᱝᱠᱟᱧ ᱛᱟᱲᱟᱢ ᱟᱠᱟᱫᱼᱟ᱾ ᱟᱨ ᱪᱟᱸᱫᱚ ᱱᱚᱛᱮ ᱨᱮ ᱢᱮᱱᱟᱭ ᱥᱮ ᱱᱚᱛᱮ ᱨᱮ᱾ ᱟᱨ ᱱᱚᱛᱮ ᱨᱮ ᱰᱟᱹᱝᱨᱤ ᱠᱚᱠᱚ ᱜᱩᱯᱤ ᱠᱟᱱᱟ᱾ ᱥᱟᱱᱟᱢ ᱠᱚᱜᱮ ᱡᱚᱦᱟᱨ᱾ ᱛᱮᱦᱮᱧ ᱟᱨ ᱢᱤᱫᱴᱮᱡ ᱵᱞᱚᱜ ᱵᱷᱤᱰᱤᱭᱳ ᱡᱚᱛᱚ ᱠᱚᱜᱮ ᱡᱚᱦᱟᱨ᱾ ᱟᱨ ᱛᱮᱦᱮᱧ ᱱᱚᱜᱼᱚᱭ ᱦᱮᱸ ᱥᱮ, ᱦᱚᱞᱟ ᱢᱟ ᱵᱞᱚᱜ ᱵᱷᱤᱰᱤᱭᱳ ᱵᱟᱹᱧ ᱥᱩᱴ ᱟᱠᱟᱫ ᱛᱮᱦᱮᱧ, ᱚᱱᱟ ᱪᱮᱫ ᱥᱮ᱾ ᱟᱨ ᱛᱮᱦᱮᱧ ᱫᱚ, ᱦᱚᱞᱟ ᱫᱚ ᱜᱚᱰ ᱵᱚᱸᱜᱟ ᱛᱟᱦᱮᱸ ᱠᱟᱱᱟ, ᱛᱮᱦᱮᱧ ᱫᱚᱞᱮ ᱫᱟᱠᱟᱭᱮᱫᱼᱟ ᱦᱮᱸ ᱥᱮ᱾ ᱟᱨ ᱱᱚᱜᱼᱚᱭ ᱛᱮᱦᱮᱧ ᱜᱩᱨᱤᱡ ᱵᱟᱲᱟ ᱫᱚ ᱦᱩᱭ ᱟᱠᱟᱱᱟ ᱦᱟᱞᱠᱟ᱾ ᱟᱨ ᱱᱚᱜᱼᱚ ᱱᱚᱝᱠᱟ ᱞᱮ ᱥᱟᱡᱟᱣ ᱞᱟᱜᱼᱟ᱾ ᱟᱨ ᱪᱮᱛᱟᱱ ᱠᱷᱚᱱ ᱫᱚ ᱟᱨ ᱱᱤᱛᱚᱜ ᱤᱧ ᱫᱚ ᱢᱤᱫ ᱥᱮᱫ ᱤᱧ ᱪᱟᱞᱟᱜ ᱠᱟᱱᱟ, ᱚᱱᱟ ᱞᱟᱹᱜᱤᱫ ᱦᱚᱨᱚᱵᱚᱨᱚᱜ ᱠᱟᱹᱱᱟᱹᱧ᱾ ᱫᱮ, ᱚᱱᱛᱮ ᱨᱮ᱾ ᱟᱨ ᱱᱤᱛᱚᱜ ᱫᱚ ᱪᱟᱞᱟᱣ ᱦᱩᱭᱩᱜ ᱠᱟᱱᱟ, ᱛᱚ ᱵᱮᱥᱤ ᱵᱟᱹᱧ ᱨᱚᱯᱚᱲᱟ ᱦᱮᱸ ᱥᱮ, ᱱᱚᱜᱼᱚ ᱱᱚᱝᱠᱟ ᱚᱠᱛᱚ ᱵᱟᱹᱱᱩᱜ ᱚᱱᱟ ᱦᱚᱞᱟ ᱦᱚᱸ ᱥᱚᱨᱴ ᱛᱮᱜᱮ ᱵᱞᱚᱜ ᱵᱷᱤᱰᱤᱭᱳ ᱠᱚ ᱠᱚᱨᱟᱣ ᱠᱟᱹᱧ᱾ ᱱᱚᱛᱮ ᱦᱚᱞᱟ ᱦᱚᱸ ᱟᱨ ᱢᱤᱱᱤ ᱵᱞᱚᱜ ᱵᱷᱤᱰᱤᱭᱳ ᱠᱚᱨᱟᱣ ᱠᱟᱹᱧ, ᱚᱱᱟ ᱫᱚ ᱮᱠᱫᱚᱢ ᱦᱟᱞᱠᱟ ᱯᱷᱩᱞᱠᱟ ᱛᱮ᱾ ᱟᱨ ᱵᱟᱹᱵᱩ ᱦᱟᱱᱮ ᱟᱛᱨᱟ ᱚᱴᱳ ᱪᱟᱞᱟᱜ ᱠᱟᱱᱟ᱾ ᱦᱟᱱᱟ ᱡᱷᱚᱞᱟ ᱫᱚ ᱵᱟᱢ ᱤᱫᱤᱭᱟ? ᱪᱮᱫ ᱡᱷᱚᱞᱟ? ᱟᱨ ᱢᱤᱫᱴᱮᱡ ᱪᱮᱫ ᱪᱟᱨᱡᱟᱨ ᱥᱟᱢᱵᱟᱣ ᱞᱟᱹᱜᱤᱫ᱾ ᱜᱟᱯᱟ ᱫᱚ ᱱᱟᱞᱮ ᱟᱲᱟᱜ ᱠᱚᱣᱟ, ᱜᱟᱯᱟ ᱫᱚ ᱱᱩᱠᱩ ᱠᱷᱩᱱᱴᱟᱹᱲ ᱠᱚᱣᱟ᱾ ᱞᱮᱠᱤᱱ ᱱᱚᱛᱮ ᱫᱚ ᱚᱱᱠᱟ ᱵᱟᱝ ᱦᱩᱭᱩᱜᱼᱟ, ᱪᱤᱠᱟᱹᱛᱮ ᱱᱚᱛᱮ ᱥᱟᱱᱛᱟᱲ ᱟᱹᱛᱩ ᱵᱟᱝ ᱥᱮ, ᱡᱚᱛᱚ ᱮᱴᱟᱜ ᱡᱟᱹᱛᱤ ᱠᱚ ᱢᱮᱱᱟᱜ ᱠᱚᱣᱟ᱾ ᱛᱚ ᱵᱟᱥ ᱱᱚᱝᱠᱟ ᱜᱮ ᱫᱤᱭᱟᱹ ᱠᱚ ᱡᱚᱞᱟᱣ ᱠᱟᱛᱮ ᱜᱮ ᱥᱚᱨᱦᱟᱭ ᱵᱚᱱ ᱯᱟᱨᱚᱢᱟ ᱟᱵᱚ ᱫᱚ᱾ ᱟᱨ ᱵᱟᱢ ᱯᱷᱩᱴᱟᱭ᱾ ᱦᱮᱸ, ᱵᱟᱢ ᱠᱚ ᱵᱟᱠᱚ ᱯᱷᱩᱴᱟᱭᱟ᱾ ᱟᱨ ᱱᱩᱠᱤᱱ ᱧᱤᱫᱟᱹ ᱫᱷᱮᱭᱟᱱ ᱠᱤᱱ ᱢᱮ, ᱱᱩᱭ ᱵᱟᱹᱛᱤ ᱡᱩᱞᱟᱭ ᱢᱳᱢᱵᱟᱹᱛᱤ ᱨᱮ᱾ ᱦᱚᱞᱟ ᱛᱟᱞᱮ ᱡᱩᱞᱮᱜᱼᱟᱭ ᱛᱟᱦᱮᱸᱫ ᱥᱮ, ᱡᱩᱞᱮᱜᱼᱟᱭ ᱛᱟᱦᱮᱸᱫ ᱥᱮ? ᱦᱳᱭ᱾ ᱛᱮᱦᱮᱧ ᱚᱠᱚᱭ ᱱᱟᱜ ᱧᱮᱞ ᱠᱤᱱᱟᱭ? ᱱᱟᱹᱱᱤ ᱱᱟᱜ ᱵᱮᱥ ᱴᱷᱤᱠ ᱵᱟᱝ ᱫᱷᱮᱭᱟᱱ ᱠᱟᱱᱟᱭ᱾ ᱧᱮᱞᱮ ᱢᱮ, ᱟᱨ ᱩᱱᱤ ᱱᱟᱜ ᱵᱚᱢ ᱯᱷᱩᱴᱟᱹᱣ ᱮᱠᱫᱚᱢ᱾ ᱦᱚᱞᱟ ᱧᱮᱞᱮᱫ ᱠᱟᱹᱱᱟᱹᱧ, ᱪᱷᱚᱨᱪᱚᱲᱤ ᱠᱤᱱ ᱡᱩᱞᱟ, ᱱᱩᱭ ᱦᱚᱸ ᱟᱡ ᱪᱮᱦᱨᱟ ᱚᱱᱟ ᱢᱳᱢᱵᱟᱹᱛᱤ ᱫᱤᱭᱟᱹ ᱞᱮ ᱡᱩᱞ ᱟᱠᱟᱫᱼᱟ ᱥᱮ, ᱚᱱᱟ ᱠᱚᱨᱮ ᱯᱞᱟᱥᱴᱤᱠ ᱠᱚᱛᱮ ᱡᱩᱞᱮᱫ᱾ ᱛᱚ ᱜᱤᱫᱽᱨᱟᱹ ᱟᱹᱰᱤ ᱫᱷᱮᱭᱟᱱ ᱱᱚᱣᱟ ᱠᱚᱨᱮ, ᱟᱨ ᱜᱤᱫᱽᱨᱟᱹ ᱠᱚ ᱟᱹᱰᱤ ᱫᱷᱮᱭᱟᱱ ᱱᱚᱣᱟ ᱨᱮᱫᱚ ᱦᱩᱭᱩᱜᱼᱟ, ᱵᱟᱝᱠᱷᱟᱱ ᱫᱚ ᱡᱟᱦᱟᱱᱟᱜ ᱠᱚ ᱦᱩᱭᱩᱜᱼᱟ ᱥᱮ, ᱚᱱᱟ ᱞᱟᱹᱜᱤᱫ ᱟᱞᱚ ᱡᱩᱞᱟᱢ ᱦᱳᱭ, ᱟᱨ ᱵᱟᱝ ᱟᱸᱡᱚᱢᱟ᱾ ᱡᱩᱞᱟᱹᱧ᱾ ᱟᱭᱳ ᱟᱛᱨᱟ ᱪᱟᱞᱟᱜ ᱠᱟᱱᱟ᱾ ᱡᱩᱞᱟᱹᱧ᱾ ᱥᱳᱞᱟᱨ ᱟᱭᱳ ᱱᱟᱥᱛᱟ ᱠᱟᱛᱮ ᱚᱰᱚᱠ ᱠᱟᱱᱟ ᱱᱤᱛᱚᱜ ᱫᱚ, ᱟᱛᱨᱟ ᱟᱲᱟᱜ ᱦᱚᱴᱚ ᱠᱟᱹᱧ᱾ ᱵᱟᱭ ᱠᱟᱹᱞᱤ, ᱠᱟᱹᱞᱤ ᱵᱟᱹᱜᱤᱭᱟᱭ ᱠᱟᱹᱱᱟᱹᱧ᱾ ᱪᱚ᱾ ᱟᱢ ᱫᱚ, ᱟᱢ ᱫᱚ᱾ ᱦᱚᱴᱚ ᱠᱟᱹᱧ ᱠᱟᱱᱟᱭ᱾ ᱪᱟᱞᱟᱜ ᱢᱮ ᱫᱩ, ᱫᱩ ᱨᱩᱣᱟᱹᱲ ᱢᱮ ᱫᱩ᱾ ᱫᱩ ᱡᱚᱞᱫᱤ ᱨᱩᱣᱟᱹᱲ ᱢᱮ᱾ ᱯᱷᱟᱴᱮ ᱠᱚ ᱱᱤᱛᱚᱜ ᱫᱚ ᱟᱬᱜᱚ ᱦᱩᱭᱱᱟ, ᱦᱮᱸ ᱥᱮ᱾ ᱟᱨ ᱱᱤᱛᱚᱜ ᱱᱚᱜᱼᱚ ᱱᱚᱝᱠᱟᱧ ᱛᱟᱲᱟᱢ ᱟᱠᱟᱫᱼᱟ᱾ ᱟᱨ ᱪᱟᱸᱫᱚ ᱱᱚᱛᱮ ᱨᱮ ᱢᱮᱱᱟᱭ ᱥᱮ ᱱᱚᱛᱮ ᱨᱮ, ᱦᱮᱸ ᱥᱮ᱾ ᱟᱨ ᱱᱚᱛᱮ ᱨᱮ ᱰᱟᱹᱝᱨᱤ ᱠᱚᱠᱚ ᱜᱩᱯᱤ ᱠᱟᱱᱟ᱾ ᱟᱹᱰᱤ ᱢᱚᱡᱟ ᱧᱮᱞᱚᱜ ᱠᱟᱱᱟ᱾ ᱟᱨ ᱱᱚᱛᱮ ᱨᱮ ᱱᱚᱜᱼᱚᱭ ᱦᱩᱲᱩ ᱠᱚ ᱧᱮᱞ ᱫᱟᱲᱮᱭᱟᱜ ᱠᱟᱱᱟ ᱯᱮ ᱥᱮ, ᱯᱩᱨᱟᱹ ᱵᱤᱞᱤ ᱴᱷᱤᱠ ᱟᱠᱟᱱᱟ᱾ ᱟᱨ ᱱᱚᱛᱮ ᱦᱚᱸ ᱱᱚᱜᱼᱚᱭ ᱯᱩᱨᱟᱹ ᱵᱤᱞᱤ ᱴᱷᱤᱠ ᱟᱠᱟᱱᱟ, ᱦᱚᱨ ᱦᱚᱨ ᱛᱮ ᱦᱩᱲᱩ ᱠᱚ ᱟᱹᱰᱤ ᱪᱮᱦᱨᱟ ᱧᱮᱞᱚᱜ ᱠᱟᱱᱟ᱾ ᱱᱚᱛᱮ ᱪᱟᱨᱚ ᱫᱷᱟᱨ ᱱᱚᱜᱼᱚᱭ ᱛᱟᱨ ᱧᱮᱞ ᱫᱟᱲᱮᱭᱟᱜ ᱠᱟᱱᱟ᱾ ᱛᱚ ᱛᱟᱲᱟᱢ ᱦᱩᱭ ᱠᱟᱱᱟ᱾ ᱪᱚᱞᱚ ᱱᱤᱛᱚᱜ ᱥᱮᱴᱮᱨ ᱮᱱᱟ ᱱᱚᱰᱮ ᱱᱟᱜ ᱥᱮ, ᱟᱨ ᱨᱩᱣᱟᱹᱲ ᱮᱱᱟ ᱜᱟᱯᱟ ᱩᱛᱟᱹᱨ ᱱᱟ ᱥᱮ ᱱᱚᱰᱮ ᱠᱷᱚᱭᱟᱜ᱾ ᱟᱨ ᱟᱞᱮ ᱢᱟ ᱢᱟᱲᱟᱝ ᱛᱮᱨᱮᱜᱮ ᱞᱮ ᱥᱚᱨᱦᱟᱭᱮᱱᱟ, ᱟᱨ ᱢᱮᱱᱟᱜ ᱜᱮᱭᱟ ᱱᱚᱛᱮ ᱠᱚᱫᱚ ᱥᱚᱨᱦᱟᱭ ᱥᱮ, ᱟᱨ ᱟᱹᱰᱤ ᱡᱟᱭᱜᱟ ᱨᱮᱜᱮ ᱟᱨᱚ ᱪᱤᱠᱟᱹᱛᱮ ᱢᱩᱞᱩᱜ 5 ᱢᱟᱦᱟ ᱨᱮᱠᱚ ᱥᱚᱨᱦᱟᱭ, ᱚᱠᱚᱭ ᱫᱚ ᱠᱩᱱᱟᱹᱢᱤ ᱨᱮᱠᱚ ᱥᱚᱨᱦᱟᱭᱚᱜᱼᱟ ᱥᱮ, ᱛᱚ ᱟᱞᱟᱜᱽ ᱟᱞᱟᱜᱽ ᱥᱚᱨᱦᱟᱭ᱾ ᱢᱤᱫ ᱫᱷᱟᱣ ᱫᱚ ᱵᱟᱵᱚ ᱥᱚᱨᱦᱟᱭ᱾ ᱵᱷᱤᱰᱤᱭᱳ ᱠᱚ ᱧᱮᱞ ᱯᱮ ᱥᱮ, ᱛᱷᱚᱲᱟ ᱩᱱᱟᱹᱜ ᱢᱚᱡᱟ ᱢᱟ ᱵᱟᱭ ᱛᱟᱦᱮᱱᱟ, ᱯᱷᱤᱨ ᱛᱷᱚᱲᱟ ᱥᱟ ᱟᱹᱰᱤ ᱪᱮᱦᱨᱟ ᱱᱟᱡᱟᱨᱟ ᱧᱮᱞ ᱤᱧ᱾ ᱟᱨ ᱱᱚᱝᱠᱟ ᱱᱟᱡᱟᱨᱟ ᱤᱧ ᱯᱩᱨᱟᱹ ᱠᱩᱥᱤ, ᱟᱹᱰᱤ ᱪᱮᱦᱨᱟ ᱪᱟᱨᱚ ᱫᱷᱟᱨ᱾ ᱛᱚ ᱫᱟᱨᱮ ᱠᱚ, ᱥᱟᱠᱟᱢ ᱠᱚ ᱟᱹᱰᱤ ᱪᱮᱦᱨᱟ ᱧᱮᱞᱚᱜ ᱠᱟᱱᱟ᱾ ᱟᱨ ᱱᱚᱛᱮ ᱨᱮ ᱫᱟᱜ ᱢᱮᱱᱟᱜᱼᱟ, ᱱᱚᱛᱮ ᱨᱮ ᱢᱩᱰᱩ ᱢᱮᱱᱟᱜᱼᱟ, ᱢᱩᱰᱩ ᱠᱟᱱᱟ ᱱᱚᱣᱟ, ᱫᱟᱜ ᱢᱮᱱᱟᱜᱼᱟ᱾ ᱟᱨ ᱱᱚᱰᱮ ᱦᱩᱲᱩ ᱧᱮᱞᱛᱮ ᱟᱹᱰᱤ ᱪᱮᱦᱨᱟ ᱵᱩᱡᱷᱟᱹᱣ ᱠᱮᱫ ᱤᱧ ᱥᱮ, ᱟᱹᱰᱤ ᱪᱮᱦᱨᱟ ᱧᱮᱞᱚᱜ ᱠᱟᱱᱟ᱾ ᱟᱨ ᱴᱷᱤᱠ ᱜᱟᱛᱮ ᱠᱚ, ᱛᱮᱦᱮᱧ ᱵᱷᱤᱰᱤᱭᱳ ᱠᱚᱫᱚ ᱱᱤᱝᱠᱟᱹ ᱜᱮ ᱛᱟᱦᱮᱸ ᱠᱟᱱᱟ᱾ ᱦᱮᱸ ᱥᱮ, ᱱᱚᱝᱠᱟ ᱜᱮ ᱦᱟᱞᱠᱟ ᱯᱷᱩᱞᱠᱟ ᱵᱞᱚᱜ ᱠᱚᱨᱟᱣ ᱠᱟᱜ ᱟᱹᱧ᱾ ᱟᱨ ᱦᱚᱞᱟ ᱢᱟ ᱵᱮᱥ ᱴᱷᱤᱠ ᱦᱚᱸ ᱵᱟᱹᱧ ᱠᱚᱨᱟᱣ ᱫᱟ, ᱢᱤᱱᱤ ᱵᱞᱚᱜ ᱵᱮᱱᱟᱣ ᱠᱟᱛᱮᱧ ᱟᱲᱟᱜ ᱟᱠᱟᱫᱼᱟ, ᱦᱮᱸ ᱥᱮ᱾ ᱛᱚ ᱱᱮ ᱱᱤᱝᱠᱟᱹ ᱜᱮ, ᱚᱠᱛᱚ ᱠᱚ ᱵᱟᱝ ᱧᱟᱢᱚᱜ ᱠᱟᱱᱟ᱾ ᱱᱚᱰᱮ ᱯᱤᱲᱤᱭᱟᱹ ᱢᱮᱱᱟᱭᱟ᱾ ᱱᱟᱡᱟᱨᱟ ᱢᱟ ᱤᱧ ᱢᱟ ᱟᱹᱰᱤ ᱪᱮᱦᱨᱟ ᱠᱩᱥᱤᱭᱟᱜᱼᱟ, ᱟᱯᱮ ᱪᱮᱫ ᱞᱮᱠᱟ ᱠᱩᱥᱤᱭᱟᱜᱼᱟ? ᱟᱨ ᱦᱩᱲᱩ ᱱᱮᱛᱟᱨ ᱫᱚ ᱯᱨᱚᱛᱷᱚᱢ ᱵᱟᱨ ᱜᱮ ᱧᱮᱞ ᱤᱧ, ᱦᱮᱸ ᱥᱮ᱾